ᱛᱮᱦᱮᱧ ᱫᱚ 2 ᱚᱠᱴᱳᱵᱚᱨ ᱠᱟᱱᱟ᱾ ᱢᱮᱱᱫᱚ ᱛᱮᱦᱮᱧᱟᱜ ᱱᱚᱣᱟ ᱢᱟᱹᱦᱤᱛ ᱨᱮᱜᱮ ᱢᱟᱹᱡᱷᱤ ᱨᱟᱢᱫᱟᱥ ᱴᱩᱰᱩ ᱨᱮᱥᱠᱟ ᱫᱚᱭ ᱡᱟᱱᱟᱢ ᱞᱮᱱ ᱛᱟᱦᱮᱸᱫ᱾ ᱟᱨ ᱚᱱᱟᱛᱮ ᱛᱮᱦᱮᱧᱟᱜ ᱟᱭᱟᱜ ᱜᱷᱟᱨᱚᱸᱡᱽ ᱨᱮ ᱟᱡ ᱨᱮᱱ ᱦᱚᱲ ᱥᱟᱶ ᱥᱟᱶᱛᱮ ᱟᱲᱮ ᱴᱚᱞᱟ ᱨᱮᱱ, ᱟᱹᱛᱩ ᱨᱮᱱ ᱥᱟᱱᱟᱢ ᱦᱚᱲ ᱢᱮᱥᱟ ᱠᱟᱛᱮ ᱚᱱᱚᱞᱤᱭᱟᱹᱣᱟᱜ ᱡᱟᱱᱟᱢ ᱢᱟᱦᱟ ᱠᱚ ᱢᱟᱱᱟᱣ ᱠᱮᱜᱼᱟ᱾ ᱟᱨ ᱱᱚᱣᱟ ᱪᱤᱛᱟᱹᱨ ᱫᱚ ᱟᱭᱟᱜ ᱟᱹᱛᱩ, ᱢᱮᱱᱫᱚ ᱤᱥᱴ ᱥᱤᱝᱵᱷᱩᱢ ᱦᱚᱱᱚᱛ ᱫᱷᱚᱞᱵᱷᱩᱢᱜᱚᱲ, ᱡᱟᱦᱟᱸ ᱠᱟᱹᱲᱣᱟᱹ ᱠᱟᱴᱟ ᱡᱟᱱᱟᱢ ᱟᱹᱛᱩ ᱨᱮ, ᱚᱸᱰᱮ ᱜᱮ ᱢᱟᱱᱟᱣ ᱵᱟᱛᱟᱣ ᱦᱩᱭᱱᱟ᱾ ᱟᱨ ᱱᱚᱣᱟ ᱴᱷᱟᱶ ᱨᱮᱜᱮ, ᱢᱮᱱᱫᱚ ᱚᱸᱰᱮ ᱠᱷᱚᱱ ᱜᱮ ᱟᱭᱟᱜ ᱡᱟᱦᱟᱸ ᱩᱪᱷᱟᱹᱱ ᱟᱠᱟᱱ ᱛᱟᱭ ᱯᱩᱛᱷᱤ, ᱠᱷᱮᱨᱣᱟᱞ ᱵᱚᱝᱥᱚ ᱫᱷᱚᱨᱚᱢ ᱯᱩᱛᱷᱤ, ᱡᱚᱛᱚ ᱠᱷᱚᱱ ᱯᱳᱭᱞᱳ ᱩᱛᱟᱹᱨ ᱨᱮᱱᱟᱜ, ᱯᱳᱭᱞᱳ ᱥᱟᱹᱨ ᱨᱮᱱᱟᱜ ᱱᱚᱣᱟ ᱯᱩᱛᱷᱤ ᱪᱷᱟᱯᱟ ᱠᱟᱛᱮ ᱩᱰᱩᱠ ᱥᱚᱫᱚᱨ ᱟᱠᱟᱱᱟ, ᱥᱮ ᱚᱞ ᱛᱚᱞ ᱚᱸᱰᱮ ᱠᱷᱚᱱᱟᱜ ᱜᱮ ᱮᱛᱚᱦᱚᱵ ᱠᱟᱱᱟ ᱢᱮᱱᱛᱮ ᱢᱤᱫᱴᱟᱝ ᱱᱟᱜᱟᱢ ᱨᱮᱱᱟᱜ ᱢᱟᱭᱤᱞᱥᱴᱳᱱ ᱞᱮᱠᱟᱛᱮ ᱥᱟᱵ ᱜᱟᱱᱚᱜᱼᱟ᱾ ᱡᱚᱦᱟᱨ ᱥᱟᱱᱟᱢ ᱠᱚᱜᱮ᱾ ᱪᱚᱞᱚ ᱵᱚᱱ ᱛᱮᱦᱮᱧ ᱫᱚ ᱚᱱᱮ ᱠᱟᱲᱣᱟ ᱠᱟᱴᱟ ᱟᱛᱳ, ᱢᱟᱹᱡᱷᱤ ᱨᱟᱢᱫᱟᱥ ᱴᱩᱰᱩᱣᱟᱜ ᱡᱟᱱᱟᱢ ᱟᱛᱳ ᱛᱮ, ᱚᱸᱰᱮ ᱪᱮᱫ ᱞᱮᱠᱟ ᱡᱟᱱᱟᱢ ᱢᱟᱦᱟ ᱠᱚ ᱢᱟᱱᱟᱣ ᱮᱫᱟ, ᱚᱠᱚᱭ ᱠᱚᱣᱟᱜ ᱩᱫᱽᱡᱩᱜᱽ ᱛᱮ ᱵᱟᱝ ᱡᱟᱱᱟᱢ ᱢᱟᱦᱟ ᱠᱚ ᱢᱟᱱᱟᱣ ᱮᱫᱟ᱾ ᱫᱮᱞᱟ ᱵᱚᱱ ᱛᱚᱵᱮ ᱚᱱᱟ ᱠᱟᱹᱲᱣᱟᱹ ᱠᱟᱴᱟ ᱟᱛᱳ ᱥᱮᱫ ᱜᱮ᱾ ᱛᱮᱦᱮᱧ ᱱᱚᱜᱼᱚᱭ ᱡᱟᱣ ᱥᱮᱨᱢᱟ ᱞᱮᱠᱟ ᱠᱷᱚᱱ ᱜᱮ ᱱᱟᱦᱟᱜ ᱨᱟᱢᱫᱟᱥ ᱴᱩᱰᱩ ᱱᱚᱣᱟ 2 ᱚᱠᱴᱳᱵᱚᱨ ᱱᱚᱣᱟ ᱠᱟᱹᱲᱣᱟᱹ ᱠᱟᱴᱟ ᱟᱹᱛᱩ ᱨᱮ ᱟᱹᱰᱤ ᱡᱟᱠ ᱡᱚᱢᱚᱠ ᱜᱮ ᱱᱟᱦᱟᱜ ᱟᱵᱚ ᱫᱷᱚᱨᱚᱢ ᱜᱩᱨᱩ ᱨᱟᱢᱫᱟᱥ ᱴᱩᱰᱩᱣᱟᱜ ᱡᱟᱱᱟᱢ ᱢᱟᱦᱟ ᱢᱟᱱᱟᱣ ᱦᱤᱡᱩᱜ ᱠᱟᱱᱟ᱾ ᱟᱨ ᱱᱚᱣᱟ ᱡᱟᱱᱟᱢ ᱢᱟᱦᱟ ᱨᱮ ᱟᱵᱚ ᱱᱚᱣᱟ ᱡᱚᱛᱚ ᱱᱚᱣᱟ ᱵᱟᱝᱜᱟᱞ ᱨᱮᱱ, ᱱᱚᱛᱮ ᱳᱰᱤᱥᱟ ᱨᱮᱱ ᱦᱚᱸ, ᱟᱨ ᱱᱚᱛᱮ ᱟᱵᱚ ᱡᱷᱟᱲᱠᱷᱚᱸᱰ ᱨᱮᱱ ᱦᱚᱸ, ᱥᱟᱶ ᱥᱟᱶᱛᱮ ᱟᱨᱚ ᱮᱴᱟᱜ ᱯᱚᱱᱚᱛ ᱠᱚᱨᱮᱱ ᱦᱚᱸ ᱱᱚᱰᱮ ᱠᱚ ᱦᱤᱡᱩᱜᱼᱟ᱾ ᱟᱨ ᱟᱵᱚᱭᱤᱡ ᱱᱩᱭ ᱡᱟᱦᱟᱸᱭ ᱫᱷᱚᱨᱚᱢ ᱜᱩᱨᱩᱭ ᱛᱟᱦᱮᱸ ᱞᱮᱱ ᱛᱟᱦᱮᱸᱜᱼᱟ, ᱡᱟᱦᱟᱸ ᱱᱚᱰᱮ ᱠᱷᱮᱨᱣᱟᱞ ᱵᱚᱝᱥᱚ ᱫᱷᱚᱨᱚᱢ ᱯᱩᱛᱷᱤ ᱠᱤᱱ ᱵᱮᱱᱟᱣ ᱞᱟᱜ ᱛᱟᱦᱮᱸᱜᱼᱟ᱾ ᱟᱨ ᱱᱚᱜᱼᱚᱭ ᱧᱮᱞᱚᱜ ᱠᱟᱱ ᱱᱚᱣᱟ ᱵᱟᱨᱩ ᱵᱩᱴᱟᱹ ᱨᱮ ᱫᱩᱲᱩᱵ ᱠᱟᱛᱮ ᱜᱮ ᱠᱤᱱ ᱚᱞ ᱞᱟᱜ ᱛᱟᱦᱮᱸᱜᱼᱟ᱾ ᱟᱨ ᱟᱹᱠᱤᱱᱟᱜ ᱞᱟᱹᱭ ᱦᱤᱥᱟᱹᱵ ᱛᱮ ᱟᱨ ᱱᱚᱰᱮᱱ ᱠᱚ ᱜᱟᱹᱠᱷᱩᱲᱟᱱ ᱦᱟᱲᱟᱢ ᱠᱚ ᱞᱟᱹᱭ ᱦᱤᱥᱟᱹᱵ ᱛᱮ ᱱᱚᱣᱟ ᱵᱟᱨᱩ ᱵᱩᱴᱟᱹ ᱨᱮᱜᱮ 12 ᱥᱟᱞ ᱫᱩᱲᱩᱵ ᱠᱟᱛᱮ ᱠᱤᱱ ᱚᱞ ᱞᱟᱜ ᱛᱟᱦᱮᱸᱫ᱾ ᱟᱨ ᱯᱩᱨᱟᱹ ᱫᱤᱥᱚᱢ ᱫᱤᱥᱚᱢ ᱠᱤᱱ ᱫᱟᱬᱟ ᱞᱟᱜ ᱛᱟᱦᱮᱸᱫ, ᱢᱤᱫᱴᱟᱝ ᱢᱤᱫᱴᱟᱝ ᱠᱟᱛᱷᱟ ᱠᱚ ᱛᱩᱢᱟᱹᱞ ᱧᱟᱢ ᱠᱟᱛᱮ ᱚᱱᱟ ᱠᱷᱮᱨᱣᱟᱞ ᱵᱚᱝᱥᱚ ᱫᱷᱚᱨᱚᱢ ᱯᱩᱛᱷᱤ ᱠᱤᱱ ᱚᱞ ᱞᱟᱜ ᱛᱟᱦᱮᱸᱫ᱾ ᱵᱚᱦᱩᱛ ᱫᱩᱠ, ᱦᱟᱨᱠᱮᱛ ᱥᱟᱥᱮᱛ, ᱥᱤᱛᱩᱝ ᱡᱟᱹᱯᱩᱫ, ᱡᱟᱦᱟᱸ ᱛᱤᱱᱟᱹᱜ ᱜᱮ ᱚᱱᱟ ᱠᱚ ᱮᱨᱮᱲ ᱠᱟᱛᱮ 12 ᱥᱮᱨᱢᱟ ᱥᱟᱫᱷᱟᱣ ᱠᱟᱛᱮ ᱱᱚᱜᱼᱚᱭ ᱵᱟᱨᱩ ᱵᱩᱴᱟᱹ ᱨᱮᱜᱮ ᱫᱩᱲᱩᱵ ᱠᱟᱛᱮ ᱠᱤᱱ ᱵᱮᱱᱟᱣ ᱞᱟᱜ ᱛᱟᱦᱮᱸᱫ᱾ ᱟᱨ ᱱᱤᱛᱚᱜ ᱚᱱᱟ ᱵᱟᱹᱨᱩ ᱫᱟᱨᱮ ᱡᱤᱣᱤᱫ ᱜᱮ ᱢᱮᱱᱟᱜᱼᱟ, ᱡᱤᱭᱟᱹᱲ ᱜᱮ ᱢᱮᱱᱟᱜᱼᱟ᱾ ᱟᱨ ᱚᱱᱟ ᱠᱚ ᱩᱭᱦᱟᱹᱨ ᱠᱟᱛᱮ ᱜᱮ ᱟᱵᱚ ᱠᱷᱮᱨᱣᱟᱞ ᱵᱤᱨᱟᱹᱫ ᱨᱮᱱ ᱡᱟᱦᱟᱸ ᱛᱤᱱᱟᱹᱜ ᱜᱮ ᱥᱟᱱᱛᱟᱲ ᱦᱚᱯᱚᱱ ᱠᱚ ᱱᱚᱜᱼᱚᱭ ᱩᱱᱟᱹᱜ ᱯᱚᱱᱚᱛ ᱠᱷᱚᱱ ᱯᱚᱱᱚᱛ ᱱᱚᱰᱮ ᱠᱚ ᱦᱤᱡᱩᱜ ᱠᱟᱱᱟ, ᱢᱮᱱᱠᱷᱟᱱ ᱱᱤᱛᱚᱜ ᱚᱱᱟ ᱠᱚ ᱠᱩᱥᱤ ᱨᱟᱹᱥᱠᱟᱹ ᱤᱫᱤ ᱠᱟᱛᱮᱫ ᱟᱵᱚᱣᱟᱜ ᱡᱟᱦᱟᱸ ᱟᱹᱜᱤᱞ ᱠᱷᱮᱨᱣᱟᱞ ᱨᱮᱱᱟᱜ ᱡᱟᱦᱟᱸ ᱟᱵᱚᱣᱟᱜ ᱪᱮᱫ ᱞᱮᱠᱟ ᱛᱮᱵᱚᱱ ᱛᱟᱦᱮᱸ ᱞᱮᱱ ᱛᱟᱦᱮᱸᱫᱼᱟ᱾ ᱢᱟᱞᱚᱛᱤ᱾ ᱟᱫᱚ ᱱᱟᱜ ᱩᱱ ᱡᱚᱠᱷᱚᱱ ᱜᱚᱲᱚᱢ ᱠᱩᱲᱤ᱾ ᱥᱩᱨ ᱠᱷᱚᱱ ᱨᱟᱢᱫᱟᱥ ᱠᱚ ᱧᱮᱞ ᱞᱮᱫᱮᱭᱟ ᱵᱤᱱ, ᱪᱮᱫ ᱞᱮᱠᱟ ᱦᱚᱲ ᱛᱟᱦᱮᱸ ᱠᱟᱱᱟᱭ? ᱮᱥᱮᱞ ᱩᱥᱩᱞ ᱦᱚᱲᱮ ᱛᱟᱦᱮᱸ ᱠᱟᱱᱟ᱾ ᱥᱚᱵᱷᱟᱵ ᱠᱚᱫᱚ? ᱥᱚᱵᱷᱟᱵ ᱠᱚᱦᱚᱸ ᱴᱷᱤᱠ ᱜᱮᱭᱟ᱾ ᱪᱮᱫ ᱞᱮᱠᱟᱛᱮ ᱵᱚᱸᱜᱟ ᱛᱟᱞᱟᱭᱮᱱᱟᱭ? ᱟᱫᱚ ᱚᱱᱟ ᱫᱚ ᱱᱟᱦᱟᱜ ᱵᱟᱹᱞᱤᱧ ᱞᱟᱹᱭ ᱠᱮᱭᱟ᱾ ᱱᱚᱰᱮ ᱟᱞᱮᱭᱟᱜ ᱵᱟᱹᱠᱷᱩᱞ ᱨᱮᱜᱮ ᱱᱟᱦᱟᱜ ᱫᱟᱠᱟ ᱞᱮ ᱡᱚᱢᱮᱫ ᱛᱟᱦᱮᱸᱫᱼᱟ᱾ ᱟᱫᱚ ᱡᱮᱛᱮ ᱱᱟᱦᱟᱜ ᱟᱞᱮ ᱛᱤᱱᱟᱹᱜ ᱯᱮᱭᱟ ᱠᱩᱲᱤ ᱜᱤᱫᱽᱨᱟᱹ ᱟᱨ ᱢᱤᱫᱴᱟᱝ ᱠᱚᱲᱟᱭ ᱛᱟᱦᱮᱸ ᱠᱟᱱᱟ, ᱫᱟᱫᱟ ᱛᱟᱞᱮ᱾ ᱟᱫᱚ ᱚᱱᱟ ᱫᱟᱠᱟ ᱰᱩᱸᱵᱩᱜ ᱫᱚ ᱡᱮᱛᱮ ᱦᱚᱲᱮ ᱪᱟᱞᱟᱞᱮ ᱠᱟᱱᱟ᱾ ᱟᱫᱚ ᱚᱠᱚᱭ ᱦᱚᱸ ᱵᱟᱞᱮ ᱥᱟᱵ ᱞᱮᱜᱼᱟ᱾ ᱤᱱᱟᱹ ᱛᱟᱭᱚᱢ ᱜᱮ ᱦᱟᱱᱟ ᱨᱟᱪᱟ ᱨᱮ ᱢᱤᱫᱴᱟᱝ ᱠᱚᱴᱷᱟ ᱚᱲᱟᱜ ᱛᱟᱦᱮᱸ ᱠᱟᱱᱟ, ᱦᱟᱲᱟᱢ ᱵᱟᱠᱷᱨᱟ, ᱟᱨ ᱱᱚᱣᱟ ᱢᱟ ᱱᱟᱦᱟᱜ ᱟᱞᱮ ᱵᱟᱠᱷᱨᱟ, ᱵᱟᱨᱭᱟ ᱛᱟᱦᱮᱸ ᱠᱟᱱ ᱫᱚ᱾ ᱟᱫᱚᱭ ᱢᱮᱱᱟ, ᱵᱩᱲᱦᱤ ᱢᱮᱛᱟᱭ ᱠᱟᱱᱟ, "ᱮ ᱵᱩᱲᱦᱤ, ᱮ ᱵᱩᱲᱦᱤ, ᱯᱟᱨᱠᱚᱢ, ᱯᱟᱨᱠᱚᱢ", ᱤᱱᱟᱹᱜ ᱛᱮᱜᱮ ᱢᱮᱱᱟ ᱠᱚ ᱪᱟᱵᱟᱭᱮᱱᱟ᱾ ᱤᱱᱟᱹ ᱠᱚᱞᱤᱧ ᱴᱷᱤᱠᱟᱹᱭᱟ᱾ ᱫᱷᱚᱨᱚᱢ ᱯᱟᱥᱱᱟᱣ ᱨᱮ ᱛᱤᱱᱟᱹᱜ ᱟᱡᱟᱜ ᱡᱚᱥ ᱛᱟᱦᱮᱸ ᱞᱮᱱ ᱛᱟᱭᱟ? ᱢᱟ ᱵᱤᱴᱤ, ᱞᱟᱹᱭ ᱢᱮ᱾ ᱛᱮᱦᱮᱧ ᱫᱚ ᱱᱚᱣᱟ 2 ᱚᱠᱴᱳᱵᱚᱨ ᱠᱟᱱᱟ, ᱨᱟᱢᱫᱟᱥ ᱴᱩᱰᱩᱣᱟᱜ ᱡᱟᱱᱟᱢ ᱢᱟᱦᱟ ᱫᱤᱱ ᱠᱟᱱᱟ᱾ ᱟᱫᱚ ᱱᱤᱛᱚᱜ ᱫᱚ ᱱᱟᱦᱟᱜ ᱱᱚᱜᱼᱚᱭ ᱵᱚᱸᱜᱟ ᱵᱩᱨᱩᱜ ᱞᱮ ᱥᱟᱯᱲᱟᱣ ᱠᱟᱛᱮ ᱞᱮ ᱚᱰᱚᱠᱚᱜ ᱠᱟᱱᱟᱞᱮ᱾ ᱟᱪᱪᱷᱟ, ᱚᱠᱚᱭᱟᱜ ᱟᱹᱭᱩᱨ ᱛᱮ ᱱᱚᱣᱟ ᱠᱟᱹᱢᱤ ᱦᱚᱨᱟ ᱫᱚ ᱥᱟᱹᱛ ᱟᱠᱟᱱᱟ? ᱱᱚᱣᱟ ᱫᱚ ᱥᱟᱹᱛ ᱟᱠᱟᱱᱟ ᱵᱚᱞᱮ ᱨᱟᱢᱫᱟᱥ ᱴᱩᱰᱩ ᱨᱩᱥᱤᱠᱟ ᱠᱞᱟᱵᱽ ᱯᱟᱦᱴᱟ ᱥᱮᱫ ᱠᱷᱚᱱ ᱜᱮ ᱱᱟᱦᱟᱜ᱾ ᱨᱟᱢᱫᱟᱥ ᱴᱩᱰᱩ ᱠᱞᱟᱵᱽ᱾ ᱦᱮᱸ᱾ ᱚᱠᱚᱭ ᱠᱚ ᱥᱮᱞᱮᱫ ᱟᱠᱟᱱ ᱛᱟᱵᱚᱱᱟ? ᱱᱚᱣᱟ ᱨᱮ ᱱᱟᱦᱟᱜ ᱱᱟᱭᱠᱮ ᱵᱟᱵᱟ ᱢᱮᱱᱟᱭ ᱛᱟᱞᱮᱭᱟ ᱜᱳᱯᱤᱱᱟᱛᱷ ᱴᱩᱰᱩ, ᱨᱟᱢᱫᱟᱥ ᱴᱩᱰᱩ, ᱪᱳᱭᱛᱚᱱ ᱦᱮᱢᱵᱨᱚᱢ, ᱪᱷᱚᱴᱨᱟ ᱴᱩᱰᱩ, ᱢᱚᱱᱥᱟᱨᱟᱢ ᱦᱮᱢᱵᱨᱚᱢ, ᱟᱨ ᱚᱱᱟ ᱥᱟᱶ ᱞᱚᱠᱠᱷᱚᱱ ᱢᱟᱱᱰᱤ, ᱟᱨ ᱟᱭᱢᱟ ᱠᱚᱲᱟ ᱠᱚ᱾ ᱪᱮᱫ ᱞᱮᱠᱟ ᱠᱟᱹᱢᱤ ᱦᱚᱨᱟ ᱥᱟᱹᱛᱚᱜ ᱠᱟᱱᱟ? ᱱᱤᱛᱚᱜ ᱫᱚ ᱱᱟᱦᱟᱜ ᱱᱚᱜᱼᱚᱭ ᱵᱚᱸᱜᱟ ᱵᱩᱨᱩ ᱞᱮ ᱥᱟᱯᱲᱟᱣ ᱠᱟᱛᱮ ᱞᱮ ᱚᱰᱚᱠᱚᱜ ᱠᱟᱱ ᱞᱟᱹᱜᱤᱫ ᱞᱮ᱾ ᱟᱪᱪᱷᱟ, ᱟᱪᱪᱷᱟ᱾ ᱟᱹᱵᱤᱱᱟᱜ ᱧᱩᱛᱩᱢ? ᱟᱹᱞᱤᱧᱟᱜ ᱧᱩᱛᱩᱢ ᱪᱳᱭᱛᱚᱱ ᱦᱮᱢᱵᱨᱚᱢ᱾ ᱩᱯᱨᱩᱢ? ᱩᱯᱨᱩᱢ ᱫᱚ ᱦᱩᱭᱩᱜ ᱠᱟᱱᱟ ᱟᱹᱞᱤᱧ ᱱᱚᱣᱟ ᱟᱹᱛᱩ ᱨᱮ ᱩᱯᱚ ᱢᱟᱹᱡᱷᱤ ᱞᱮᱠᱟ᱾ ᱛᱮᱦᱮᱧ ᱫᱚ ᱱᱩᱭ ᱢᱟᱹᱡᱷᱤ ᱨᱟᱢᱫᱟᱥ ᱴᱩᱰᱩᱣᱟᱜ ᱡᱟᱱᱟᱢ ᱢᱟᱦᱟ ᱞᱮ ᱢᱟᱱᱟᱣᱮᱫᱼᱟ᱾ ᱚᱠᱚᱭᱟᱜ ᱩᱫᱽᱡᱳᱜᱽ ᱛᱮ? ᱱᱚᱣᱟ ᱫᱚ ᱟᱞᱮ ᱠᱟᱹᱲᱣᱟᱹᱠᱟᱴᱟ ᱨᱮᱱ ᱡᱟᱦᱟᱸ ᱛᱤᱱᱟᱹᱜ ᱴᱩᱰᱩ ᱨᱩᱥᱤᱠᱟ ᱟᱨ ᱵᱟᱝ ᱟᱹᱛᱩ ᱠᱚᱨᱮᱱ ᱜᱚᱲᱚ ᱥᱚᱯᱚᱦᱚᱫ ᱟᱨ ᱥᱟᱱᱟᱢ ᱱᱚᱣᱟ ᱯᱚᱧᱪᱟᱭᱮᱛ ᱨᱮᱱ ᱦᱚᱸ ᱠᱟᱹᱡ ᱜᱚᱲᱚ ᱠᱚ ᱮᱢ ᱠᱟᱜ ᱞᱮᱭᱟ, ᱩᱱᱠᱩ ᱠᱚ ᱡᱚᱛᱚ ᱛᱮᱜᱮ ᱢᱟᱱᱟᱣ ᱮᱫᱟ ᱯᱮ? ᱢᱟᱱᱟᱣ ᱮᱫᱟᱞᱮ᱾ ᱟᱨ ᱪᱮᱫ ᱠᱚ ᱦᱩᱭᱩᱜᱼᱟ ᱱᱚᱣᱟ ᱵᱟᱫ ᱛᱮ, ᱵᱚᱸᱜᱟ ᱵᱩᱨᱩ ᱵᱟᱫ ᱛᱮ? ᱟᱨ ᱵᱚᱸᱜᱟ ᱵᱩᱨᱩ ᱵᱟᱫ ᱛᱮᱫᱚ ᱱᱟᱦᱟᱜ ᱚᱱᱮ ᱞᱟᱭᱼᱞᱟᱠᱪᱟᱨ ᱟᱨ ᱡᱟᱦᱟᱸ ᱟᱵᱚᱣᱟᱜ ᱢᱟᱱᱮ ᱟᱹᱜᱤᱞ ᱠᱷᱚᱡ ᱢᱮᱱᱟᱜ ᱛᱟᱵᱚᱱᱟ, ᱪᱮᱫ ᱫᱟᱸᱥᱟᱭ ᱮᱱᱮᱡ, ᱰᱟᱱᱴᱟ ᱮᱱᱮᱡ, ᱠᱟᱨᱟᱢ ᱮᱱᱮᱡ, ᱡᱟᱦᱟᱸ ᱛᱤᱱᱟᱹᱜ ᱜᱮ ᱟᱹᱫᱤᱵᱟᱹᱥᱤ ᱠᱚᱣᱟᱜ ᱥᱟᱝᱥᱠᱨᱤᱛᱤᱠ ᱠᱟᱨᱡᱚᱠᱨᱚᱢ ᱠᱚᱜᱮ ᱱᱟᱦᱟᱜ ᱫᱚᱦᱚ ᱟᱠᱟᱱᱟ ᱱᱩᱭᱟᱜ ᱵᱟᱠᱷᱨᱟ ᱛᱮ, ᱡᱟᱦᱟᱸ ᱟᱡ ᱮ ᱛᱩᱢᱟᱹᱞ ᱡᱟᱨᱣᱟ ᱞᱮᱫᱼᱟ ᱥᱮ ᱟᱡ ᱮ ᱯᱟᱥᱱᱟᱣ ᱞᱮᱫᱼᱟ, ᱚᱱᱟ ᱠᱚᱜᱮ ᱱᱟᱦᱟᱜ ᱵᱚᱱ ᱠᱚᱨᱟᱣᱮᱫᱼᱟ᱾ ᱟᱹᱵᱤᱱᱟᱜ ᱧᱩᱛᱩᱢ? ᱟᱹᱞᱤᱧᱟᱜ ᱧᱩᱛᱩᱢ ᱫᱚ ᱥᱤᱛᱟᱨᱟᱢ ᱴᱩᱰᱩ᱾ ᱩᱯᱨᱩᱢ? ᱩᱯᱨᱩᱢ ᱫᱚ ᱦᱟᱸᱜ ᱟᱹᱞᱤᱧ ᱫᱚ ᱱᱚᱣᱟ ᱟᱹᱛᱩ ᱨᱤᱱᱤᱡ ᱢᱟᱹᱡᱷᱤ ᱠᱟᱱᱟᱞᱤᱧ᱾ ᱱᱤᱛᱚᱜ ᱫᱚ ᱤᱧ ᱛᱤᱸᱜᱩ ᱟᱠᱟᱱᱟᱹᱧ ᱯᱩᱨᱵᱤ ᱥᱤᱝᱵᱷᱩᱢ ᱡᱮᱞᱟ ᱫᱷᱟᱲᱵᱷᱩᱢᱜᱚᱲ ᱵᱞᱚᱠ ᱨᱮᱱᱟᱜ ᱠᱟᱲᱣᱟᱠᱟᱴᱟ ᱟᱹᱛᱩ ᱨᱟᱢᱫᱟᱥ ᱴᱩᱰᱩ ᱵᱟᱜᱟᱱ ᱵᱟᱨᱩ ᱵᱩᱴᱟᱹ ᱥᱟᱢᱟᱝ ᱨᱮ᱾ ᱟᱨ ᱱᱚᱣᱟ ᱵᱟᱨᱩ ᱵᱩᱴᱟᱹ ᱨᱮᱜᱮ ᱛᱮᱦᱮᱧ ᱨᱟᱢᱫᱟᱥ ᱴᱩᱰᱩ ᱨᱟᱹᱥᱠᱟᱹᱣᱟᱜ ᱡᱟᱱᱟᱢ ᱢᱟᱦᱟ ᱠᱚ ᱢᱟᱱᱟᱣ ᱮᱫᱟ᱾ ᱪᱮᱫᱟᱜ ᱥᱮ ᱵᱟᱝᱢᱟ ᱱᱚᱣᱟ ᱵᱟᱨᱩ ᱵᱩᱴᱟᱹ ᱞᱟᱛᱟᱨ ᱨᱮᱜᱮ ᱨᱟᱢᱫᱟᱥ ᱴᱩᱰᱩ ᱨᱟᱹᱥᱠᱟᱹ ᱟᱵᱚ ᱥᱟᱱᱛᱟᱲ ᱥᱟᱶᱛᱟ ᱨᱮ ᱡᱟᱦᱟᱸ ᱫᱚᱦᱚ ᱦᱚᱴᱚ ᱟᱠᱟᱫ ᱟᱭ ᱠᱷᱮᱨᱣᱟᱞ ᱵᱚᱝᱥᱚ ᱫᱷᱚᱨᱚᱢ ᱯᱩᱛᱷᱤ, ᱚᱱᱟ ᱫᱷᱚᱨᱚᱢ ᱯᱩᱛᱷᱤ ᱱᱚᱣᱟ ᱵᱟᱜᱟᱱ ᱨᱮᱱᱟᱜ ᱵᱟᱨᱩ ᱵᱩᱴᱟᱹ ᱞᱟᱛᱟᱨ ᱨᱮᱜᱮ ᱚᱱᱟ ᱜᱟᱰᱟ ᱟᱲᱮ ᱠᱷᱚᱱ ᱨᱟᱠᱟᱵ ᱠᱟᱛᱮ, ᱫᱩᱲᱩᱵ ᱠᱟᱛᱮ ᱠᱷᱮᱨᱣᱟᱞ ᱵᱚᱝᱥᱚ ᱫᱷᱚᱨᱚᱢ ᱯᱩᱛᱷᱤᱭᱮ ᱚᱞ ᱛᱚᱞ ᱠᱟᱛᱮ ᱫᱚᱦᱚ ᱞᱮᱫ ᱛᱟᱦᱮᱸᱫ ᱟᱭ᱾ ᱟᱨ ᱚᱱᱟᱜᱮ ᱛᱮᱦᱮᱧ ᱟᱵᱚ ᱥᱟᱱᱛᱟᱲ ᱥᱟᱶᱛᱟ ᱨᱮ ᱥᱟᱱᱟᱢ ᱦᱚᱲ ᱴᱷᱮᱱ ᱢᱮᱱᱟᱜ ᱛᱟᱵᱚᱱᱟ᱾ ᱟᱨ ᱛᱮᱦᱮᱧ ᱱᱚᱣᱟ ᱡᱟᱱᱟᱢ ᱢᱟᱦᱟ ᱫᱚ ᱠᱷᱮᱨᱣᱟᱞ ᱵᱚᱝᱥᱚ ᱫᱷᱚᱨᱚᱢ ᱯᱩᱛᱷᱤ ᱡᱟᱦᱟᱸᱭ ᱚᱞ ᱟᱠᱟᱫ ᱟᱭ ᱨᱟᱢᱫᱟᱥ ᱴᱩᱰᱩ ᱨᱟᱹᱥᱠᱟᱹ, ᱩᱱᱤ ᱨᱮᱱ ᱯᱚᱯᱚᱝᱲᱟ ᱥᱮ ᱵᱚᱝᱥᱚᱫᱷᱚᱨᱟᱜ ᱩᱫᱽᱡᱩᱜᱽ ᱛᱮ ᱟᱛᱳ ᱦᱚᱲᱟᱜ ᱥᱟᱹᱦᱤ ᱡᱩᱲᱤ ᱛᱮ ᱛᱮᱦᱮᱧ ᱱᱚᱣᱟ ᱡᱟᱱᱟᱢ ᱢᱟᱦᱟ ᱠᱚ ᱢᱟᱱᱟᱣ ᱮᱫᱟ ᱱᱚᱣᱟ ᱠᱟᱲᱣᱟᱠᱟᱴᱟ ᱟᱛᱳ ᱨᱮ᱾ ᱢᱟ ᱮᱱᱠᱷᱟᱱ ᱯᱩᱨᱵᱤ ᱥᱤᱝᱵᱷᱩᱢ ᱠᱷᱚᱱ ᱩᱯᱮᱱᱫᱨᱚ ᱦᱮᱢᱵᱨᱚᱢ, ᱴᱨᱟᱭᱤᱵᱽ ᱴᱤᱵᱷᱤ᱾